ᱟᱨ ᱱᱚᱣᱟ ᱚᱱᱩᱵᱨᱚᱛᱚ ᱢᱟᱢᱞᱟ ᱵᱟᱵᱚᱛ ᱤᱧ ᱥᱟᱞᱟᱜ ᱱᱤᱛ ᱩᱛᱛᱚᱨ ᱢᱟᱞᱫᱟ ᱠᱷᱚᱱ ᱥᱟᱝᱥᱟᱫ ᱢᱮᱱᱟᱜ ᱠᱟᱫᱮᱭᱟ, ᱤᱧ ᱥᱟᱞᱟᱜ ᱠᱷᱚᱜᱮᱱ ᱢᱩᱨᱢᱩ ᱢᱮᱱᱟᱜ ᱠᱟᱫᱮᱭᱟ, ᱩᱱᱤ ᱥᱟᱶ ᱜᱟᱯᱟᱞᱢᱟᱨᱟᱣ ᱦᱩᱭᱩᱜᱼᱟ᱾ ᱜᱚᱢᱠᱮ ᱡᱚᱦᱟᱨ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱚᱱᱩᱵᱨᱚᱛᱚ ᱢᱚᱱᱰᱚᱞ ᱟᱨᱚ ᱡᱮᱞ ᱦᱮᱯᱟᱡᱚᱛ ᱨᱮᱠᱚ ᱤᱫᱤ ᱠᱟᱫᱮᱭᱟ 14 ᱫᱤᱱ ᱞᱟᱹᱜᱤᱫ, ᱟᱨ ᱩᱱᱤ ᱡᱟᱦᱟᱸᱭ ᱥᱚᱨᱠᱟᱨ ᱟᱭᱤᱱᱡᱤᱵᱤ ᱛᱟᱦᱮᱸ ᱠᱟᱱᱟᱭ, ᱩᱱᱤᱭ ᱞᱟᱹᱭ ᱠᱟᱫᱟ ᱡᱮ ᱦᱟᱴ ᱠᱷᱚᱱ ᱢᱤᱫ ᱯᱟᱪᱟᱨ, ᱰᱟᱝᱨᱟ ᱯᱟᱪᱟᱨ ᱪᱟᱞᱟᱜ ᱠᱟᱱ ᱛᱟᱦᱮᱸᱱᱟ ᱟᱨ ᱚᱱᱟ ᱨᱮᱱᱟᱜ ᱟᱸᱫᱮᱭ ᱮᱢ ᱛᱟᱦᱮᱸᱜᱼᱟ ᱚᱱᱩᱵᱨᱚᱛᱚ ᱢᱚᱱᱰᱚᱞ, ᱢᱮᱱᱠᱷᱟᱱ ᱟᱭᱤᱱᱡᱤᱵᱤ ᱞᱟᱹᱭ ᱠᱟᱫᱟᱭ ᱚᱱᱩᱵᱨᱚᱛᱚ ᱢᱚᱱᱰᱚᱞᱟᱜ ᱫᱚ ᱫᱳᱥ ᱵᱟᱹᱱᱩᱜ ᱠᱟᱫᱟ᱾ ᱚᱸᱰᱮ ᱡᱟᱦᱟᱸᱭ ᱵᱚᱨᱰᱟᱨ ᱥᱤᱠᱤᱭᱩᱨᱤᱴᱤ ᱯᱷᱳᱨᱥ ᱢᱮᱱᱟᱜ ᱠᱚᱣᱟ, ᱡᱟᱦᱟᱸ ᱤᱱᱰᱤᱭᱟ ᱵᱟᱝᱞᱟᱫᱮᱥ ᱵᱚᱨᱰᱟᱨ ᱞᱟᱭᱤᱱ ᱨᱮ, ᱩᱱᱠᱩ ᱚᱱᱟ ᱢᱮᱱ ᱫᱟᱭᱤ ᱠᱟᱱᱟ ᱠᱚ᱾ ᱟᱢᱟᱜ ᱪᱮᱫ ᱢᱮᱱ ᱜᱚᱢᱠᱮ ᱱᱚᱣᱟ ᱨᱮ? ᱡᱚᱦᱟᱨ, ᱡᱚᱦᱟᱨ ᱜᱚᱢᱠᱮ, ᱡᱚᱛᱚ ᱠᱚᱜᱮ ᱡᱚᱦᱟᱨ, ᱥᱟᱱᱟᱢ ᱡᱚᱛᱚ ᱚᱠᱚᱭ ᱱᱚᱣᱟ ᱠᱟᱱᱮᱠᱴ ᱢᱮᱱᱟᱜ ᱵᱚᱱ ᱱᱚᱣᱟ, ᱟᱵᱚ ᱱᱚᱣᱟ ᱡᱮ ᱟᱵᱚᱣᱟᱜ ᱱᱚᱜᱼᱚᱭ ᱚᱠᱟᱴᱟᱜ ᱡᱮ ᱴᱨᱟᱭᱤᱵᱽ ᱴᱤᱵᱷᱤ ᱢᱟᱫᱽᱫᱷᱚᱢ ᱛᱮ ᱡᱚᱛᱚ ᱯᱮ ᱟᱸᱡᱚᱢᱮᱫ ᱛᱟᱵᱚᱱ, ᱡᱚᱛᱚ ᱠᱚᱜᱮ ᱟᱹᱰᱤ ᱟᱭᱢᱟ ᱥᱤᱵᱤᱞ ᱡᱚᱦᱟᱨ, ᱡᱚᱛᱚ ᱠᱚᱜᱮ ᱰᱚᱵᱚᱜ ᱡᱚᱦᱟᱨ ᱮᱢ ᱠᱟᱛᱮ ᱤᱧ ᱚᱠᱟᱴᱟᱜ ᱤᱧ ᱢᱮᱱᱮᱫ ᱠᱟᱱ ᱡᱮ ᱚᱱᱩᱵᱨᱚᱛᱚ ᱢᱚᱱᱰᱚᱞ ᱱᱩᱭ ᱫᱚ ᱦᱩᱭᱩᱜ ᱠᱟᱱᱟ ᱛᱨᱤᱱᱚᱢᱩᱞ ᱠᱚᱝᱜᱨᱮᱥ ᱨᱮᱱ ᱵᱤᱨᱵᱷᱩᱢ ᱡᱮᱞᱟ ᱥᱚᱵᱷᱟᱯᱚᱛᱤ ᱠᱟᱱᱟᱭ᱾ ᱩᱱᱤ ᱫᱚ ᱯᱟᱨᱴᱤ ᱨᱮᱱ ᱦᱚᱸ ᱟᱹᱰᱤ ᱢᱟᱨᱟᱝ ᱱᱮᱛᱟ ᱠᱟᱱᱟᱭ, ᱩᱱᱤ ᱫᱚ ᱢᱟᱨᱟᱝ ᱜᱚᱢᱠᱮ ᱠᱟᱱ ᱛᱟᱠᱚᱣᱟᱭ ᱛᱨᱤᱱᱚᱢᱩᱞ ᱠᱚᱝᱜᱨᱮᱥ ᱨᱮᱱ᱾ ᱛᱚ ᱢᱮᱱᱠᱷᱟᱱ ᱩᱱᱤ ᱫᱚ ᱢᱤᱫᱴᱮᱡ ᱦᱩᱭᱩᱜ ᱠᱟᱱᱟ, ᱱᱤᱛᱚᱜ ᱵᱚᱱ ᱧᱮᱞᱮᱫ ᱠᱟᱱ ᱡᱮ ᱚᱱᱩᱵᱨᱚᱛᱚ ᱢᱚᱱᱰᱚᱞ ᱚᱠᱟ ᱠᱷᱚᱱ ᱢᱤᱫᱴᱮᱡ ᱡᱟᱹᱞᱤᱭᱟᱹ ᱠᱷᱚᱱ ᱱᱤᱛᱚᱜ ᱵᱟᱹᱭ ᱵᱟᱹᱭᱛᱮ ᱧᱮᱞᱮ ᱠᱟᱱᱟ ᱵᱚᱱ ᱛᱤᱱ ᱢᱟᱨᱟᱝ ᱮ ᱵᱮᱱᱟᱣ ᱠᱟᱱᱟ, ᱠᱳᱴᱤ ᱠᱳᱴᱤ ᱴᱟᱠᱟ ᱩᱱᱤᱭᱟᱜ ᱵᱚᱱ ᱧᱮᱞᱮᱫ ᱠᱟᱱ 17 ᱠᱳᱴᱤ ᱴᱟᱠᱟ ᱩᱱᱤᱭᱟᱜ ᱦᱩᱭᱩᱜ ᱠᱟᱱᱟ ᱚᱱᱟ ᱮᱯᱷᱰᱤ ᱨᱮ, ᱚᱠᱟᱴᱟᱜ ᱠᱟᱱᱟ ᱡᱮ ᱯᱷᱤᱠᱥᱰ ᱰᱤᱯᱚᱡᱤᱴ ᱨᱮ ᱧᱟᱢᱚᱜ ᱠᱟᱱᱟ᱾ ᱤᱱᱟᱹ ᱛᱟᱭᱚᱢ ᱟᱨᱦᱚᱸ ᱛᱤᱱᱟᱹᱜ ᱢᱮᱱᱟᱜ ᱛᱟᱭᱟ ᱥᱚᱢᱯᱚᱛᱛᱤ, ᱛᱟᱦᱚᱞᱮ ᱵᱚᱱ ᱵᱩᱡᱷᱟᱹᱣ ᱛᱨᱤᱱᱚᱢᱩᱞ ᱠᱚᱝᱜᱨᱮᱥ ᱫᱚ ᱱᱚᱝᱠᱟ ᱛᱮᱜᱮ ᱟᱵᱚᱣᱟᱜ ᱴᱟᱠᱟ ᱦᱟᱲᱚᱯ ᱠᱟᱛᱮ, ᱟᱵᱚᱣᱟᱜ ᱴᱟᱠᱟ ᱡᱚᱛᱚ ᱦᱟᱱᱛᱮ ᱱᱟᱛᱮ ᱠᱷᱚᱱ ᱡᱚᱛᱚ ᱠᱚ ᱦᱟᱲᱚᱯ ᱤᱫᱤᱭᱮᱫᱟ ᱟᱨ ᱟᱠᱚᱣᱟᱜ ᱛᱷᱟᱹᱭᱞᱟᱹᱜ ᱠᱚ ᱵᱷᱚᱨᱟᱣ ᱯᱮᱨᱮᱡᱮᱫ ᱛᱟᱠᱚᱣᱟ᱾ ᱟᱠᱚᱣᱟᱜ ᱡᱚᱢᱤ ᱡᱟᱭᱜᱟ ᱛᱤᱱᱟᱹᱜ ᱜᱟᱱ ᱟᱠᱚᱣᱟᱜ ᱱᱚᱜᱼᱚᱭ ᱵᱚᱱ ᱧᱮᱞᱮᱫ ᱠᱟᱱ ᱥᱚᱢᱯᱚᱛᱛᱤ, ᱱᱚᱣᱟ ᱠᱚ ᱟᱹᱰᱤ ᱵᱟᱹᱲᱛᱤ ᱤᱫᱤᱭᱮᱫᱟ ᱠᱚ᱾ ᱚᱱᱩᱵᱨᱚᱛᱚ ᱢᱚᱱᱰᱚᱞ ᱫᱚ ᱱᱚᱣᱟ ᱚᱠᱟ ᱠᱷᱚᱡ ᱮ ᱧᱟᱢ ᱟᱠᱟᱫᱟ, ᱚᱱᱟ ᱫᱚ ᱵᱟᱰᱟᱭ ᱠᱟᱱ ᱵᱚᱱ, ᱩᱱᱤᱭᱟᱜ ᱚᱸᱰᱮ ᱵᱟᱹᱞᱤ ᱠᱷᱟᱫᱟᱱ ᱢᱮᱱᱟᱜᱼᱟ, ᱚᱠᱟᱴᱟᱜ ᱦᱩᱭᱩᱜ ᱠᱟᱱᱟ ᱜᱤᱛᱤᱞ, ᱱᱚᱣᱟ ᱚᱱᱟ ᱠᱷᱟᱫᱟᱱ ᱠᱚ ᱚᱸᱰᱮᱱᱟᱜ ᱴᱟᱠᱟ, ᱢᱟᱱᱮ ᱚᱱᱟ ᱠᱚ ᱢᱮᱱᱟ ᱵᱟᱹᱞᱤ ᱪᱳᱨ ᱠᱚ ᱢᱮᱛᱟᱭ ᱠᱟᱱᱟ, ᱚᱱᱮ ᱵᱟᱹᱞᱤ ᱪᱳᱨ᱾ ᱚᱱᱛᱮ ᱛᱟᱨᱯᱚᱨᱮ ᱦᱚᱸ ᱜᱚᱨᱩ ᱪᱳᱨ, ᱩᱱᱤ ᱡᱮ ᱛᱤᱱᱟᱹᱜ ᱜᱟᱹᱭ ᱰᱟᱝᱨᱟ ᱱᱩᱠᱩ ᱱᱚᱸᱰᱮ ᱠᱷᱚᱡ ᱯᱟᱨᱚᱢᱮᱫ ᱠᱚ, ᱯᱟᱪᱟᱨᱮᱫ ᱠᱚ ᱦᱟᱱᱛᱮ ᱵᱟᱝᱞᱟᱫᱮᱥ, ᱚᱱᱟ ᱞᱟᱹᱜᱤᱫ ᱛᱮ᱾ ᱛᱟᱨᱯᱚᱨᱮ ᱦᱩᱭᱩᱜ ᱠᱟᱱᱟ ᱠᱚᱭᱞᱟ ᱪᱳᱨ, ᱱᱩᱭ ᱫᱚ ᱦᱩᱭᱩᱜ ᱠᱟᱱᱟ ᱠᱚᱭᱞᱟ ᱠᱷᱚᱡ ᱦᱚᱸ ᱡᱚᱛᱚ ᱨᱚᱠᱚᱢᱟᱜ ᱛᱤᱱᱟᱹᱜ ᱢᱮᱱᱟᱜ ᱫᱩ ᱱᱚᱢᱵᱚᱨᱤ ᱵᱮᱵᱽᱥᱟ, ᱡᱚᱛᱚ ᱵᱮᱵᱽᱥᱟ ᱠᱷᱚᱱᱟᱜ ᱩᱱᱤ ᱫᱚ ᱴᱟᱠᱟ ᱱᱩᱱᱟᱹᱜ, ᱩᱱᱤ ᱫᱚ ᱚᱱᱛᱮ ᱠᱷᱚᱡ ᱚᱱᱟ ᱴᱟᱠᱟ ᱫᱚᱭ ᱦᱟᱛ ᱟᱠᱟᱫᱟ᱾ ᱤᱱᱟᱹ ᱛᱟᱭᱚᱢ ᱦᱩᱭᱩᱜ ᱠᱟᱱᱟ ᱚᱱᱠᱟ ᱛᱮᱜᱮ ᱱᱤᱛᱚᱜ ᱦᱩᱭᱩᱜ ᱠᱟᱱᱟ ᱩᱱᱤ ᱫᱚ ᱞᱟᱹᱴᱩ ᱢᱟᱨᱟᱝ ᱠᱳᱴᱤ ᱠᱳᱴᱤ ᱴᱟᱠᱟ ᱨᱮᱱ ᱢᱟᱹᱞᱤᱠ ᱮ ᱵᱮᱱᱟᱣ ᱠᱟᱱᱟ᱾ ᱧᱮᱞᱮᱫ ᱠᱟᱱ ᱵᱚᱱ, ᱩᱱᱤ ᱦᱚᱸ ᱡᱮᱢᱚᱱ ᱯᱟᱨᱛᱷᱚ ᱪᱮᱴᱟᱨᱡᱤ, ᱧᱮᱞ ᱮᱫᱟᱵᱚᱱ ᱢᱤᱫ ᱴᱷᱮᱡ ᱜᱮ ᱩᱱᱤ ᱨᱮᱱ, ᱩᱱᱤ ᱪᱤᱞᱤ ᱠᱚ ᱢᱮᱛᱟᱭ ᱠᱟᱱ ᱢᱤᱫᱴᱮᱡ ᱩᱱᱤ ᱨᱮᱱ ᱢᱮᱱᱠᱷᱟᱱ ᱜᱚᱢᱠᱮ, ᱡᱟᱦᱟᱸᱴᱟᱜ ᱤᱧ ᱞᱟᱹᱭᱟ, ᱱᱚᱰᱮ ᱵᱤᱮᱥᱮᱯᱷ ᱨᱮᱱᱟᱜ ᱠᱟᱛᱷᱟ ᱠᱟᱹᱴᱤᱡ ᱤᱧ ᱞᱟᱹᱭ ᱮᱫᱟ ᱜᱚᱢᱠᱮ, ᱱᱚᱰᱮ ᱡᱟᱦᱟᱸ ᱵᱚᱰᱟᱨ ᱞᱟᱭᱤᱱ ᱢᱮᱱᱟᱜ ᱠᱟᱫᱟ, ᱚᱸᱰᱮ ᱢᱟ ᱵᱤᱮᱥᱮᱯᱷ ᱛᱟᱭᱱᱟᱛ ᱢᱮᱱᱟᱜ ᱠᱚᱣᱟ, ᱮᱱᱠᱷᱟᱱ ᱩᱱᱠᱩ ᱚᱸᱰᱮ ᱩᱱᱟᱹᱜ ᱛᱟᱭᱱᱟᱛ ᱢᱮᱱᱟᱜ ᱠᱚᱣᱟ, ᱮᱱᱠᱷᱟᱱ ᱩᱱᱠᱩ ᱛᱟᱦᱮᱸ ᱛᱩᱞᱩᱡ ᱚᱸᱰᱮ ᱠᱷᱚᱱ ᱰᱟᱝᱨᱟ ᱪᱤᱠᱟᱹᱛᱮ ᱯᱟᱪᱟᱨᱚᱜᱼᱟ, ᱮᱴᱟᱜ ᱫᱷᱟᱹᱨᱛᱤ ᱨᱮ ᱪᱤᱠᱟᱹᱛᱮ ᱪᱟᱞᱟᱣ ᱫᱟᱲᱮᱭᱟᱜᱼᱟ? ᱚᱸᱰᱮ ᱵᱤᱮᱥᱮᱯᱷ ᱟᱜ ᱦᱟᱛ ᱡᱟᱦᱟᱱᱟᱜ ᱢᱤᱫᱴᱟᱝ ᱛᱟᱦᱮᱸ ᱫᱟᱲᱮᱭᱟᱜᱼᱟ ᱛᱚ ᱜᱚᱢᱠᱮ? ᱦᱮᱸ, ᱵᱟᱰᱟᱭ ᱜᱮᱭᱟᱵᱚᱱ ᱡᱮ ᱵᱤᱮᱥᱮᱯᱷ ᱟᱜ ᱜᱟᱹᱞᱛᱤ ᱛᱟᱦᱮᱸ ᱞᱮᱱ ᱠᱷᱟᱡ ᱵᱷᱟᱨᱚᱛ ᱥᱚᱨᱠᱟᱨ ᱫᱚ ᱛᱤᱥ ᱦᱚᱸ ᱚᱠᱚᱭ ᱦᱚᱸ ᱵᱟᱭ ᱵᱟᱹᱜᱤᱭᱟᱭ ᱠᱟᱱᱟ᱾ ᱦᱮᱸ, ᱢᱮᱱᱠᱷᱟᱱ ᱚᱸᱰᱮ ᱡᱟᱦᱟᱸ ᱯᱟᱪᱟᱨ ᱪᱟᱞᱟᱜ ᱠᱟᱱᱟ, ᱵᱤᱮᱥᱮᱯᱷ ᱟᱜ ᱡᱩᱫᱤ ᱦᱟᱛ ᱵᱟᱝ ᱛᱟᱦᱮᱱᱟ, ᱮᱱᱠᱷᱟᱱ ᱚᱸᱰᱮ ᱢᱟ ᱯᱟᱪᱟᱨ ᱫᱚ ᱵᱟᱝ ᱦᱩᱭᱩᱜᱼᱟ᱾ ᱫᱚ ᱱᱤᱛᱚᱜ ᱦᱩᱭᱩᱜ ᱠᱟᱱᱟ, ᱱᱩᱠᱩ ᱫᱚ ᱡᱮ ᱚᱠᱟ ᱞᱮᱠᱟ ᱛᱮᱠᱚ ᱯᱟᱨᱚᱢ ᱮᱫᱟ, ᱵᱤᱮᱥᱮᱯᱷ ᱚᱠᱚᱭ ᱛᱟᱦᱮᱸ ᱫᱟᱲᱮᱭᱟᱜᱼᱟ? ᱡᱟᱦᱟᱸᱭ ᱵᱤᱮᱥᱮᱯᱷ, ᱡᱚᱛᱚ ᱤᱧ ᱢᱮᱱᱫᱟ, ᱡᱚᱛᱚ ᱵᱤᱮᱥᱮᱯᱷ ᱠᱩᱢᱵᱽᱲᱩ ᱡᱟᱱᱣᱟᱨ ᱫᱚ ᱵᱟᱹᱧ ᱢᱮᱱ ᱫᱟᱲᱮᱭᱟᱜᱼᱟ᱾ ᱠᱟᱨᱚᱱ ᱵᱤᱮᱥᱮᱯᱷ ᱩᱱᱤ ᱦᱚᱸ ᱡᱟᱦᱟᱸᱭ ᱡᱩᱫᱤ ᱠᱩᱢᱵᱽᱲᱩᱭ ᱛᱟᱦᱮᱸ ᱞᱮᱱ ᱠᱷᱟᱡ, ᱠᱩᱢᱵᱽᱲᱩ ᱥᱟᱶᱛᱮ ᱩᱱᱤ ᱡᱩᱫᱤ ᱥᱟᱦᱟᱡᱽᱡᱚᱭᱮ ᱠᱷᱟᱡ ᱫᱚ, ᱩᱱᱤ ᱵᱤᱮᱥᱮᱯᱷ ᱦᱚᱸ, ᱩᱱᱤ ᱦᱚᱸ ᱵᱤᱨᱩᱫᱷ ᱨᱮ ᱵᱮᱵᱚᱥᱛᱷᱟ ᱦᱟᱛᱟᱣ ᱦᱩᱭᱩᱜᱼᱟ᱾ ᱩᱱᱤ ᱵᱤᱮᱥᱮᱯᱷ ᱫᱚ ᱵᱟᱹᱧ ᱢᱮᱱᱫᱟ ᱩᱱᱤ ᱫᱚ ᱫᱟᱱᱟᱝ ᱞᱟᱹᱜᱤᱫ ᱛᱮᱫᱚ᱾ ᱚᱠᱚᱭᱴᱟᱜ ᱵᱤᱮᱥᱮᱯᱷ ᱱᱚᱣᱟ ᱨᱮ ᱡᱩᱠᱛᱤ ᱢᱮᱱᱟᱭ, ᱱᱚᱣᱟ ᱨᱮ ᱡᱩᱠᱛᱚ ᱢᱮᱱᱟᱭ, ᱚᱠᱚᱭ ᱱᱚᱣᱟ ᱥᱟᱶᱛᱮ ᱩᱱᱤ ᱥᱟᱦᱟᱡᱽᱡᱚᱭ ᱤᱫᱤ ᱠᱟᱱ, ᱚᱠᱚᱭ ᱱᱩᱭ ᱡᱮ ᱥᱟᱞᱦᱟᱭ ᱮᱢᱟᱭ ᱠᱟᱱ, ᱚᱱᱟ ᱞᱟᱹᱜᱤᱫ ᱩᱱᱤ ᱵᱤᱮᱥᱮᱯᱷ ᱦᱚᱸ ᱚᱱᱟ ᱵᱤᱨᱩᱫᱷ ᱨᱮ ᱵᱮᱵᱚᱥᱛᱷᱟ ᱦᱟᱛᱟᱣ ᱦᱩᱭᱩᱜᱼᱟ᱾ ᱵᱷᱟᱨᱚᱛ ᱥᱚᱨᱠᱟᱨ ᱫᱚ ᱚᱠᱚᱭ ᱦᱚᱸ ᱵᱟᱭ ᱵᱟᱹᱜᱤᱭᱟᱭᱟ᱾ ᱵᱟᱰᱟᱭ ᱜᱮᱭᱟ ᱵᱮᱱ, ᱱᱤᱭᱟᱹ ᱞᱟᱦᱟᱨᱮ ᱵᱟᱨᱭᱟ ᱵᱤᱮᱥᱮᱯᱷ ᱠᱚ, ᱩᱱᱠᱤᱱ ᱵᱤᱨᱩᱫᱷ ᱨᱮᱦᱚᱸ ᱢᱟᱢᱞᱟ ᱦᱩᱭ ᱠᱟᱱᱟ, ᱵᱟᱨᱭᱟ ᱵᱤᱮᱥᱮᱯᱷ ᱠᱚ ᱵᱷᱚᱨᱟᱣ ᱟᱠᱟᱫ ᱠᱤᱱᱟᱹ᱾ ᱛᱟᱦᱞᱮ ᱱᱚᱣᱟ ᱦᱩᱭᱩᱜ ᱠᱟᱱᱟ ᱵᱷᱟᱨᱚᱛ ᱥᱚᱨᱠᱟᱨ, ᱢᱳᱫᱤ ᱥᱚᱨᱠᱟᱨᱟᱜ ᱫᱚ ᱱᱚᱣᱟ ᱫᱚ ᱚᱠᱚᱭᱴᱟᱜ ᱦᱚᱸ, ᱱᱩᱭ ᱟᱵᱚᱨᱮᱱ ᱟᱫᱚᱨᱚᱱᱤᱭᱚ ᱱᱚᱨᱮᱱᱫᱨᱚ ᱢᱳᱫᱤ ᱡᱤ, ᱟᱵᱚᱨᱮᱱ ᱱᱚᱜᱼᱚᱭ ᱤᱭᱟᱹ ᱦᱩᱭᱩᱜ ᱠᱟᱱᱟ ᱟᱵᱚᱨᱮᱱ ᱥᱚᱨᱟᱥᱴᱨᱚ ᱢᱚᱱᱛᱨᱤ ᱢᱟᱱᱚᱛᱟᱱ ᱱᱚᱜᱼᱚᱭ ᱡᱮ ᱚᱢᱤᱛ ᱥᱟᱦ ᱡᱤ, ᱠᱤᱱᱛᱩ ᱚᱠᱚᱭ ᱦᱚᱸ ᱵᱟᱭ ᱵᱟᱹᱜᱤ ᱠᱚᱣᱟ᱾ ᱡᱩᱫᱤ ᱡᱟᱦᱟᱸᱭ ᱵᱟᱹᱲᱤᱡ ᱞᱮᱠᱷᱟᱡ, ᱚᱠᱚᱭ ᱡᱮ ᱵᱟᱹᱲᱤᱡ ᱰᱟᱦᱟᱨ ᱛᱮ ᱛᱟᱲᱟᱢ ᱞᱮᱠᱷᱟᱡ, ᱩᱱᱤ ᱵᱤᱨᱩᱫᱷ ᱨᱮᱦᱚᱸ ᱵᱮᱵᱚᱥᱛᱷᱟ ᱦᱟᱛᱟᱣ ᱦᱩᱭᱩᱜᱼᱟ᱾ ᱩᱱᱠᱩ ᱡᱮ ᱱᱚᱜᱼᱚᱭ ᱠᱚ ᱱᱚᱝᱠᱟ ᱠᱚ ᱠᱟᱹᱢᱤᱭᱮᱫ ᱠᱟᱱ, ᱱᱩᱠᱩ ᱠᱩᱢᱵᱽᱲᱩ, ᱜᱚᱴᱟ ᱯᱚᱪᱷᱤᱢ ᱵᱟᱝᱞᱟ ᱨᱮᱱ ᱥᱟᱱᱟᱢ ᱟᱵᱚ ᱨᱮᱸᱜᱮᱡ ᱚᱨᱮᱡ ᱢᱟᱱᱣᱟ ᱥᱟᱱᱟᱢ ᱴᱟᱠᱟ ᱩᱱᱠᱩ ᱫᱚᱠᱚ ᱡᱚᱢ ᱩᱱᱩᱢᱮᱫ ᱟᱨ ᱟᱠᱚᱣᱟᱜ ᱛᱷᱟᱹᱭᱞᱟᱹ ᱠᱚ ᱵᱷᱚᱨᱟᱣ ᱯᱮᱨᱮᱡ ᱮᱫ ᱠᱟᱱ, ᱱᱚᱣᱟ ᱵᱤᱨᱩᱫᱷ ᱨᱮ ᱚᱠᱟᱴᱟᱜ ᱵᱮᱵᱚᱥᱛᱷᱟ ᱱᱤᱛᱚᱜ ᱦᱟᱛᱟᱣ ᱦᱩᱭ ᱠᱟᱱ, ᱱᱚᱣᱟ ᱜᱤᱧ ᱢᱮᱱᱫᱟ, ᱱᱚᱣᱟ ᱵᱷᱤᱛᱨᱤ ᱨᱮ ᱟᱨᱦᱚᱸ ᱢᱮᱱᱟᱜ ᱠᱚᱣᱟ᱾ ᱱᱩᱭ ᱡᱮ ᱱᱩᱭ ᱚᱱᱩᱵᱨᱚᱛᱚ ᱢᱚᱱᱰᱚᱞ ᱵᱚᱱ ᱧᱮᱞᱮ ᱠᱟᱱ, ᱱᱚᱝᱠᱟᱱ ᱟᱨᱦᱚᱸ ᱟᱭᱢᱟ ᱚᱱᱩᱵᱨᱚᱛᱚ ᱢᱮᱱᱟᱜ ᱠᱚᱣᱟ᱾ ᱱᱩᱭ ᱵᱚᱱ ᱧᱮᱞ ᱯᱟᱨᱛᱷᱚ ᱪᱟᱴᱟᱨᱡᱤ, ᱱᱚᱝᱠᱟᱱ ᱟᱭᱢᱟ ᱯᱟᱨᱛᱷᱚ ᱪᱟᱴᱟᱨᱡᱤ ᱢᱮᱱᱟᱜ ᱠᱚᱣᱟ᱾ ᱟᱵᱚ ᱠᱚᱣᱟᱜ ᱨᱮᱸᱜᱮᱡ ᱚᱨᱮᱡ ᱠᱚᱲᱟ ᱜᱤᱫᱽᱨᱟᱹ, ᱟᱵᱚ ᱠᱩᱲᱤ ᱜᱤᱫᱽᱨᱟᱹ ᱠᱚ ᱚᱞᱚᱜ ᱯᱟᱲᱦᱟᱜ ᱠᱚ ᱪᱮᱫ ᱟᱠᱟᱫ, ᱱᱩᱠᱩ ᱦᱚᱸ ᱱᱤᱛ ᱪᱟᱹᱠᱨᱤ ᱵᱟᱠᱚ ᱧᱟᱢ ᱮᱫᱟ᱾ ᱱᱤᱛᱚᱜ ᱦᱩᱭᱩᱜ ᱠᱟᱱᱟ ᱩᱱᱠᱩᱣᱟᱜ ᱴᱮᱴ ᱯᱚᱨᱤᱠᱠᱷᱟ ᱦᱩᱭ ᱠᱟᱛᱮ ᱦᱚᱸ ᱧᱮᱞᱮᱫ ᱵᱚᱱ ᱰᱟᱦᱟᱨ ᱨᱮᱠᱚ ᱫᱩᱲᱩᱵ ᱟᱠᱟᱱᱟ᱾ ᱩᱱᱠᱩ ᱞᱟᱹᱜᱤᱫ ᱛᱮ ᱱᱤᱛᱚᱜ ᱪᱟᱹᱠᱨᱤ ᱵᱟᱝ ᱦᱩᱭᱩᱜ ᱠᱟᱱᱟ᱾ ᱟᱨ ᱵᱚᱱ ᱧᱮᱞ ᱮᱫᱟ ᱱᱚᱜᱼᱚᱭ ᱱᱚᱰᱮ ᱵᱚᱱ ᱧᱮᱞ ᱠᱮᱫᱮᱭᱟ ᱱᱩᱭ ᱚᱫᱷᱤᱠᱟᱨᱤ ᱨᱮᱱ ᱦᱚᱯᱚᱱ ᱮᱨᱟ ᱪᱮᱫ ᱞᱮᱠᱟᱛᱮ ᱢᱟᱱᱮ ᱮᱴᱟᱜ ᱥᱮᱫ ᱞᱮᱠᱟᱛᱮ ᱩᱱᱤ ᱪᱟᱹᱠᱨᱤ ᱮᱢᱟᱫᱮ ᱛᱟᱦᱮᱱᱟ, 41 ᱦᱟᱡᱟᱨ ᱪᱟᱹᱠᱨᱤ ᱠᱮᱫᱟ᱾ ᱛᱚ ᱱᱚᱝᱠᱟᱱᱟᱜ ᱵᱮᱟᱭᱤᱱᱤ ᱱᱚᱰᱮ ᱦᱩᱭᱩᱜ ᱠᱟᱱᱟ ᱯᱚᱪᱷᱤᱢ ᱵᱟᱝᱞᱟ᱾ ᱱᱚᱜᱼᱚᱭ ᱡᱮ ᱱᱩᱭ ᱠᱟᱱᱟ, ᱱᱩᱭ ᱡᱮ ᱚᱱᱩᱵᱨᱚᱛᱚ ᱢᱚᱱᱰᱚᱞ ᱨᱮᱱ ᱚᱠᱟᱴᱟᱜ ᱦᱚᱯᱚᱱ ᱮᱨᱟ᱾ ᱮᱱᱠᱷᱟᱱ ᱜᱚᱢᱠᱮ, ᱱᱚᱰᱮ ᱠᱟᱹᱴᱤᱡ ᱤᱧ ᱟᱴᱚᱠ ᱢᱮᱭᱟ᱾ ᱱᱚᱰᱮ ᱡᱟᱦᱟᱸᱭ ᱡᱷᱟᱲᱠᱷᱚᱸᱰ ᱨᱮᱱ ᱡᱟᱦᱟᱸᱭ ᱯᱮᱭᱟ ᱠᱚᱝᱜᱨᱮᱥ MLA ᱠᱚ ᱛᱟᱦᱮᱸ ᱠᱟᱱᱟ, ᱩᱱᱠᱩ ᱴᱷᱮᱱ ᱠᱷᱚᱱ 49 ᱞᱟᱠᱷ ᱴᱟᱠᱟ ᱠᱚ ᱧᱟᱢ ᱞᱮᱫᱟ᱾ ᱱᱚᱰᱮ ᱳᱭᱮᱥᱴ ᱵᱮᱝᱜᱚᱞ ᱨᱮᱱ CID team ᱚᱸᱰᱮ ᱩᱱᱠᱩ ᱫᱤᱞᱞᱤ ᱚᱸᱰᱮ ᱛᱩᱱᱠᱷᱤ ᱛᱚᱞᱟᱥ ᱠᱚ ᱪᱟᱞᱟᱣ ᱞᱮᱱᱟ, ᱢᱮᱱᱠᱷᱟᱱ ᱛᱟᱞᱢᱟ ᱥᱚᱨᱠᱟᱨ ᱵᱟᱝ ᱠᱚ ᱠᱚᱨᱟᱣ ᱦᱚᱪᱚ ᱟᱠᱟᱫ ᱠᱚᱣᱟ ᱛᱩᱱᱠᱷᱤ ᱛᱚᱞᱟᱥ᱾ ᱱᱚᱣᱟ ᱨᱮᱱᱟᱜ ᱡᱚᱵᱟᱵ ᱟᱢ ᱴᱷᱮᱱᱤᱧ ᱠᱷᱚᱡᱟ ᱜᱚᱢᱠᱮ, ᱪᱮᱫᱟᱜ ᱩᱱᱠᱩ ᱛᱩᱱᱠᱷᱤ ᱛᱚᱞᱟᱥ ᱵᱟᱝ ᱠᱚ ᱠᱚᱨᱟᱣ ᱦᱚᱪᱚ ᱟᱠᱟᱫ ᱠᱚᱣᱟ? ᱟᱨᱮ ᱱᱩᱭ ᱡᱮ ᱱᱚᱰᱮ ᱠᱚ ᱥᱟᱵᱮ, ᱚᱠᱚᱭ ᱡᱮ ᱱᱚᱰᱮ ᱠᱚ ᱦᱮᱡ ᱠᱟᱱ ᱠᱚ ᱱᱩᱠᱩ ᱠᱚᱝᱜᱨᱮᱥ ᱨᱮᱱ MLA, ᱛᱚ ᱱᱩᱠᱩ MLA ᱫᱚ ᱛᱟᱦᱞᱮ ᱱᱩᱠᱩ ᱵᱤᱨᱩᱫᱷ ᱨᱮ ᱵᱮᱵᱚᱥᱛᱷᱟᱭ ᱦᱟᱛᱟᱣ, ᱚᱸᱰᱮ ᱠᱚ ᱦᱟᱛᱟᱣᱟ ᱛᱚ, ᱵᱮᱵᱚᱥᱛᱷᱟ ᱪᱮᱫᱟᱜ ᱵᱟᱠᱚ ᱦᱟᱛᱟᱣ ᱮᱫᱟ? ᱪᱮᱫᱟᱜ ᱠᱚ ᱛᱷᱤᱨ ᱵᱟᱲᱟᱣ ᱠᱟᱱᱟ? ᱟᱥᱚᱞ ᱠᱟᱛᱷᱟ ᱦᱩᱭᱩᱜ ᱠᱟᱱᱟ, ᱟᱥᱚᱞ ᱱᱩᱠᱩ ᱡᱮ ᱱᱩᱠᱩ ᱡᱚᱛᱚ ᱜᱮ ᱚᱠᱟ ᱠᱚᱨᱮ ᱠᱚ ᱫᱟᱬᱟᱱ ᱠᱟᱱ, ᱱᱩᱠᱩ ᱡᱮ ᱠᱚᱝᱜᱨᱮᱥ ᱠᱟᱱ ᱟᱨ TMC ᱠᱟᱱ, ᱱᱩᱠᱩ ᱫᱚ ᱱᱚᱝᱠᱟ ᱜᱮ ᱦᱩᱭᱩᱜ ᱠᱟᱱᱟ ᱠᱚ, ᱟᱹᱠᱷᱨᱤᱧᱚᱜ ᱠᱟᱱᱟ, ᱦᱟᱱᱮ ᱠᱚ ᱟᱹᱠᱷᱨᱤᱧᱚᱜ ᱠᱟᱱᱟ᱾ ᱛᱟᱦᱞᱮ ᱱᱚᱣᱟ ᱴᱟᱠᱟ ᱫᱚ ᱚᱠᱟ ᱠᱷᱚᱱ ᱦᱤᱡᱩᱜ ᱠᱟᱱᱟ? ᱛᱟᱦᱞᱮ ᱚᱱᱟ ᱛᱚ ᱵᱩᱡᱷᱟᱹᱣ ᱦᱩᱭᱩᱜᱼᱟ ᱡᱮ ᱟᱥᱚᱞ ᱵᱤᱥᱚᱭ ᱦᱩᱭᱩᱜ ᱠᱟᱱᱟ, ᱱᱩᱠᱩ ᱵᱚᱱ ᱧᱮᱞ ᱠᱚᱣᱟ, ᱮᱠᱮᱱ ᱱᱩᱠᱩ ᱫᱚ ᱦᱩᱭᱩᱜ ᱠᱟᱱᱟ ᱡᱮ ᱛᱤᱱᱟᱹᱜ ᱜᱟᱱ ᱱᱩᱠᱩ ᱛᱨᱤᱱᱚᱢᱩᱞ ᱦᱚᱸ ᱡᱮᱢᱚᱱ ᱢᱮᱱᱟᱜ ᱠᱚ, ᱠᱚᱝᱜᱨᱮᱥ ᱨᱮᱱ ᱦᱚᱸ ᱢᱮᱱᱟᱜ ᱠᱚ, ᱱᱩᱠᱩ ᱠᱚᱫᱚ ᱱᱚᱝᱠᱟ ᱜᱮᱭᱟ ᱠᱚ, ᱱᱚᱝᱠᱟ ᱜᱮᱭᱟ ᱠᱚ᱾ ᱱᱩᱠᱩ ᱫᱚ ᱟᱹᱠᱷᱨᱤᱧᱚᱜᱼᱟ ᱠᱚ, ᱦᱟᱸᱰᱮ ᱱᱟᱰᱮ ᱠᱷᱚᱱ ᱴᱟᱠᱟ ᱠᱚ ᱱᱩᱠᱩ ᱫᱚᱠᱚ ᱦᱟᱛᱟᱣᱟ, ᱦᱟᱸᱰᱮ ᱱᱟᱰᱮ ᱠᱷᱚᱱ ᱴᱟᱠᱟ ᱦᱟᱛ ᱠᱟᱛᱮ ᱠᱚ ᱞᱟᱹᱴᱩᱜᱼᱟ ᱱᱤᱡᱮ, ᱱᱤᱭᱟᱹ ᱠᱚ ᱠᱩᱨᱩᱢᱩᱴᱩᱭᱮᱫᱟ᱾ ᱱᱚᱣᱟ ᱵᱤᱨᱩᱫᱽ ᱨᱮ ᱱᱤᱛᱚᱜ ᱱᱚᱜᱼᱚᱭ ᱡᱮ ᱱᱤᱛᱚᱜ ᱮᱦᱚᱵ ᱟᱠᱟᱱ ᱡᱮ CBI ᱚᱠᱟ ᱠᱚ ᱡᱟᱸᱪ ᱮᱫ ᱠᱟᱱ ᱛᱟᱵᱚᱱ, ᱱᱚᱝᱠᱟ ᱜᱮ ᱡᱟᱹᱨᱩᱲ ᱠᱟᱱᱟ᱾ ED ᱟᱜ ᱡᱟᱸᱪ ᱦᱩᱭᱩᱜ ᱠᱟᱱᱟ᱾ ᱪᱷᱟᱯᱯᱟ ᱠᱚ ᱢᱟᱨᱟᱣᱮᱫ ᱠᱟᱱ ᱵᱚᱱ ᱧᱮᱞᱮᱫ ᱠᱟᱱ, ᱡᱚᱛᱚ ᱡᱟᱭᱜᱟ ᱠᱷᱚᱱ ᱜᱮ ᱩᱰᱩᱠᱚᱜ ᱠᱟᱱ ᱛᱟᱠᱚᱣᱟ, ᱠᱳᱴᱤ ᱠᱳᱴᱤ ᱴᱟᱠᱟ ᱠᱚ ᱩᱰᱩᱠ ᱮᱫᱟ᱾ ᱛᱟᱨ ᱱᱚᱜᱼᱚᱭ ᱱᱚᱝᱠᱟ ᱜᱮᱵᱚᱱ ᱵᱩᱡᱷᱟᱹᱣ ᱮᱫᱟ ᱟᱵᱚ ᱪᱮᱫ ᱞᱮᱠᱟ ᱛᱮᱠᱚ ᱮᱲᱮᱭᱮᱫ ᱵᱚᱱᱟ, ᱪᱮᱫ ᱞᱮᱠᱟ ᱠᱚ ᱮᱲᱮ ᱤᱫᱤᱭᱮᱫ ᱵᱚᱱᱟ᱾ ᱱᱚᱣᱟ ᱵᱤᱨᱩᱫᱽ ᱨᱮ ᱟᱵᱚ ᱡᱚᱛᱚ ᱢᱤᱫ ᱡᱩᱢᱩᱜ ᱦᱩᱭᱩᱜ ᱛᱟᱵᱚᱱᱟ, ᱡᱚᱛᱚ ᱢᱟᱱᱣᱟ ᱠᱚ, ᱡᱚᱛᱚ ᱢᱟᱹᱱᱢᱤ ᱠᱚᱜᱮ, ᱟᱵᱚ ᱟᱹᱫᱤᱵᱟᱹᱥᱤ ᱦᱚᱸ, ᱟᱵᱚ ᱦᱚᱸ ᱛᱤᱱᱟᱹᱜ ᱜᱟᱱ ᱵᱚᱱ ᱱᱟᱪᱟᱨ ᱪᱟᱵᱟᱜ ᱠᱟᱱᱟ᱾ ᱟᱹᱫᱤᱵᱟᱹᱥᱤ ᱞᱟᱹᱜᱤᱫ ᱛᱮ ᱠᱮᱱᱫᱨᱚ ᱥᱚᱨᱠᱟᱨᱮ ᱠᱩᱨᱩᱢᱩᱴᱩᱭᱮᱫᱟ᱾ ᱠᱮᱱᱫᱨᱚ ᱥᱚᱨᱠᱟᱨᱟᱜ ᱚᱠᱟᱴᱟᱜ ᱛᱤᱱᱟᱹᱜ ᱜᱟᱱ ᱜᱚᱲᱚ ᱵᱚᱱ ᱧᱮᱞᱮᱫ ᱠᱟᱱ, ᱚᱱᱟ ᱜᱚᱲᱚ ᱚᱠᱟ ᱟᱵᱚᱣᱟᱜ ᱱᱚᱜᱼᱚᱭ ᱡᱮ ᱱᱚᱣᱟ ᱨᱮᱸᱜᱮᱡ ᱚᱨᱮᱡ ᱢᱟᱱᱣᱟ ᱞᱟᱹᱜᱤᱫ ᱛᱮ ᱚᱠᱟ ᱠᱚ ᱦᱤᱡᱩᱜ ᱠᱟᱱ ᱠᱟᱹᱣᱰᱤ ᱪᱮᱛᱟᱱ ᱠᱷᱚᱡ, ᱚᱱᱟ ᱦᱚᱸ ᱱᱚᱰᱮ ᱠᱚ ᱦᱟᱲᱚᱯ ᱤᱫᱤᱭᱮᱫᱟ, ᱚᱱᱟ ᱦᱚᱸᱠᱚ ᱨᱮᱡ ᱵᱚᱱᱟ, ᱠᱟᱴᱢᱟᱱᱤᱭᱮᱫ ᱵᱚᱱᱟ ᱠᱚ, ᱟᱨ ᱟᱹᱫᱤᱵᱟᱹᱥᱤ ᱠᱚᱣᱟᱜ ᱞᱟᱹᱜᱤᱫ ᱫᱚ ᱪᱮᱫ ᱦᱚᱸ ᱵᱟᱹᱱᱩᱜᱼᱟ᱾ ᱛᱚ ᱱᱚᱣᱟ ᱞᱟᱜᱟᱫ ᱛᱮᱜᱮ ᱢᱤᱫ ᱡᱩᱢᱩᱜ ᱦᱩᱭᱩᱜ ᱛᱟᱵᱚᱱᱟ᱾ ᱱᱩᱠᱩ ᱵᱤᱨᱩᱫᱽ ᱨᱮ ᱟᱵᱚ ᱢᱤᱫ ᱡᱩᱢ ᱠᱟᱛᱮ ᱟᱵᱚ ᱱᱤᱛᱚᱜ ᱵᱚᱱ ᱵᱩᱡᱷᱟᱹᱣᱟ ᱡᱮ ᱟᱵᱚ ᱪᱮᱫ ᱞᱮᱠᱟ ᱛᱮᱠᱚ ᱮᱲᱮᱭᱮᱫ ᱵᱚᱱ, ᱱᱚᱣᱟ ᱡᱟᱛᱮ ᱵᱟᱠᱚ ᱫᱟᱲᱮᱭᱟᱜ᱾ ᱦᱚᱸ ᱢᱟ ᱚᱱᱠᱟ ᱮᱞᱤᱜᱮᱥᱚᱱ ᱦᱤᱡᱩᱜ ᱠᱟᱱᱟ ᱜᱚᱢᱠᱮ, ᱡᱟᱦᱟᱸ ᱞᱮᱠᱟ ᱩᱱᱠᱩ ᱦᱚᱸᱠᱚ ᱞᱟᱹᱭ ᱮᱫᱟ ᱠᱚ, ᱟᱹᱰᱤ ᱦᱚᱲᱟᱜ ᱞᱟᱹᱭ ᱡᱮ ᱩᱱᱠᱩ ᱥᱚᱨᱠᱟᱨ ᱠᱚ ᱵᱮᱱᱟᱣ ᱫᱟᱠᱚ, ᱨᱟᱹᱯᱩᱫ ᱫᱟᱠᱚ, ᱱᱚᱣᱟ ᱠᱤᱨᱤᱧ ᱟᱹᱠᱷᱨᱤᱧ ᱢᱤᱫᱴᱟᱝ ᱪᱟᱞᱟᱜ ᱠᱟᱱᱟ, MP MLA ᱠᱚᱠᱚ ᱠᱤᱨᱤᱧᱮᱫ ᱠᱚᱣᱟ ᱠᱚ, ᱨᱟᱹᱯᱩᱫᱮᱫ ᱠᱚᱣᱟ ᱠᱚ ᱥᱚᱨᱠᱟᱨ, ᱟᱨ ᱥᱚᱨᱠᱟᱨ ᱠᱚ ᱵᱮᱱᱟᱣ ᱮᱫᱟ, ᱢᱤᱫ ᱥᱮᱫ ᱥᱚᱨᱠᱟᱨ ᱠᱚ ᱵᱮᱱᱟᱣ ᱮᱫᱟ, ᱢᱤᱫ ᱥᱮᱫ ᱥᱚᱨᱠᱟᱨ ᱠᱚ ᱨᱟᱹᱯᱩᱫ ᱮᱫᱟ, ᱟᱨᱚ ᱫᱚᱦᱲᱟ ᱛᱮᱠᱚ ᱵᱮᱱᱟᱣ ᱮᱫᱟ᱾ ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ ᱜᱚᱢᱠᱮ? BJP ᱪᱮᱛᱟᱱ ᱱᱚᱣᱟ ᱢᱤᱫᱴᱟᱝ ᱮᱞᱤᱜᱮᱥᱚᱱ ᱢᱮᱱᱟᱜᱼᱟ᱾ ᱵᱤᱡᱮᱯᱤ ᱫᱚ ᱚᱠᱚᱭ ᱥᱚᱨᱠᱟᱨ ᱨᱟᱹᱯᱩᱫ ᱞᱟᱹᱜᱤᱫ ᱛᱮᱫᱚ ᱛᱤᱥ ᱦᱚᱸ ᱵᱟᱭ ᱛᱟᱦᱮᱱᱟ᱾ ᱱᱤᱛᱚᱜ ᱦᱩᱭᱩᱜ ᱠᱟᱱᱟ ᱢᱤᱫᱴᱮᱡ ᱡᱩᱫᱤ ᱱᱤᱨᱵᱟᱪᱤᱛᱚ ᱯᱨᱚᱛᱤᱱᱤᱫᱷᱤ ᱚᱠᱚᱭᱴᱟᱜ ᱢᱮᱱᱟᱭ, ᱧᱮᱞᱟᱵᱚᱱ ᱡᱮ ᱱᱤᱨᱵᱟᱪᱤᱛᱚ ᱯᱨᱚᱛᱤᱱᱤᱫᱷᱤ ᱵᱷᱤᱛᱨᱤ ᱠᱷᱚᱡ ᱟᱠᱚ ᱜᱮᱠᱚ ᱱᱤᱛᱚᱜ ᱠᱚ ᱧᱮᱞ ᱮᱫᱟ ᱡᱮ ᱟᱠᱚᱣᱟᱜ ᱚᱠᱟᱴᱟᱜ ᱠᱟᱹᱢᱤ ᱦᱚᱨᱟ ᱚᱠᱟ ᱦᱩᱭᱩᱜ ᱨᱮᱱᱟᱜ ᱠᱟᱛᱷᱟ, ᱚᱱᱟ ᱡᱚᱠᱷᱚᱱ ᱵᱟᱝ ᱦᱩᱭᱩᱜ ᱠᱟᱱᱟ, ᱩᱱ ᱥᱚᱢᱚᱭ ᱫᱚ ᱩᱱᱠᱩ ᱠᱚ ᱧᱮᱞ ᱮᱫᱟ ᱱᱚᱣᱟ ᱫᱚᱞ ᱛᱮᱫᱚ ᱵᱟᱝ ᱦᱩᱭᱩᱜᱼᱟ ᱠᱟᱹᱢᱤ ᱫᱚ, ᱚᱱᱟ ᱮᱴᱟᱜ ᱫᱚᱞ ᱨᱮᱠᱚ ᱡᱚᱭᱮᱱ ᱮᱫᱟ᱾ ᱱᱚᱣᱟ ᱵᱤᱡᱮᱯᱤ ᱫᱚ ᱵᱟᱭ ᱨᱟᱹᱯᱩᱫ ᱮᱫ ᱠᱚᱣᱟ ᱩᱱᱠᱩ ᱫᱚ᱾ ᱩᱱᱠᱩ ᱡᱩᱫᱤ ᱮᱴᱟᱜ ᱫᱚᱞ ᱨᱮᱠᱚ ᱡᱚᱭᱮᱱ ᱠᱷᱟᱡ ᱪᱤᱠᱟᱹᱭᱮᱭᱟᱢ? ᱡᱩᱫᱤ ᱢᱤᱫᱴᱮᱡ ᱦᱩᱭᱩᱜ ᱠᱟᱱᱟ ᱱᱤᱨᱵᱟᱪᱤᱛᱚ ᱯᱨᱚᱛᱤᱱᱤᱫᱷᱤ, ᱮᱢᱮᱞᱮ ᱠᱟᱱ, ᱮᱢᱯᱤ ᱠᱟᱱ, ᱡᱩᱫᱤ ᱮᱴᱟᱜ ᱫᱚᱞ ᱨᱮ ᱥᱮᱱ ᱞᱮᱱ ᱠᱷᱟᱡ, ᱟᱡᱛᱮ ᱥᱮᱱ ᱞᱮᱱ ᱠᱷᱟᱡ, ᱛᱟᱦᱞᱮ ᱪᱤᱠᱟᱹᱭᱮᱭᱟ ᱩᱱᱤ ᱫᱚ? ᱪᱟᱞᱟᱜᱼᱟᱭ ᱛᱚ, ᱵᱟᱭ ᱞᱟᱜᱟ ᱜᱤᱰᱤ ᱫᱟᱲᱮᱭᱟᱭᱟ ᱛᱚ᱾ ᱛᱚ ᱱᱤᱛᱚᱜ ᱚᱸᱰᱮᱱ ᱠᱚ ᱚᱠᱟ ᱠᱚ ᱱᱩᱠᱩ ᱵᱤᱡᱮᱯᱤ ᱨᱮᱱ ᱠᱚ, ᱵᱤᱡᱮᱯᱤ ᱛᱮᱠᱚ ᱪᱟᱞᱟᱜ ᱠᱟᱱ ᱮᱴᱟᱜ ᱫᱚᱞ ᱠᱷᱚᱡ, ᱵᱤᱡᱮᱯᱤ ᱨᱮ ᱥᱮᱱ ᱠᱟᱛᱮ ᱠᱚ ᱢᱮᱱᱮᱫ ᱠᱟᱱ, ᱵᱟᱝ, ᱟᱨ ᱱᱩᱭ ᱥᱚᱨᱠᱟᱨ ᱜᱮ, ᱵᱤᱡᱮᱯᱤ ᱜᱮ ᱮᱠᱢᱟᱛᱨᱚ ᱫᱤᱥᱚᱢᱮ ᱪᱟᱞᱟᱣ ᱫᱟᱲᱮᱭᱟᱜᱼᱟ, ᱵᱤᱡᱮᱯᱤ ᱜᱮ ᱦᱩᱭᱩᱜ ᱠᱟᱱᱟ ᱨᱮᱸᱜᱮᱡ ᱚᱨᱮᱡ ᱢᱟᱱᱣᱟ ᱞᱟᱹᱜᱤᱫ ᱠᱟᱹᱢᱤ ᱦᱚᱨᱟᱭ ᱩᱫᱩᱜ ᱫᱟᱲᱮᱭᱟᱜ ᱠᱟᱱᱟ, ᱡᱮᱢᱚᱱ ᱠᱟᱹᱢᱤ ᱦᱚᱨᱟᱭ ᱦᱩᱭ ᱦᱚᱪᱚ ᱫᱟᱲᱮᱭᱟᱜᱼᱟ᱾ ᱠᱟᱡᱮ ᱛᱮᱜᱮ ᱵᱤᱡᱮᱯᱤ ᱴᱷᱮᱡ ᱡᱚᱛᱚ ᱦᱚᱲ ᱜᱮᱠᱚ ᱱᱤᱛᱚᱜ ᱠᱚ, ᱩᱱᱤ ᱵᱤᱡᱮᱯᱤ ᱪᱮᱛᱟᱱ ᱨᱮᱜᱮ ᱠᱚ ᱡᱚᱛᱚ ᱠᱚ ᱱᱤᱨᱵᱷᱚᱨᱚᱜ ᱠᱟᱱᱟ, ᱵᱷᱚᱨᱥᱟ ᱠᱚ ᱧᱟᱢ ᱮᱫᱟ, ᱠᱟᱡᱮ ᱜᱮ ᱵᱤᱡᱮᱯᱤ ᱴᱷᱮᱡ ᱠᱚ ᱦᱤᱡᱩᱜ ᱠᱟᱱᱟ᱾ ᱮᱠᱟᱞ ᱛᱮᱜᱮ ᱜᱚᱢᱠᱮ, ᱮᱠᱟᱞ ᱛᱮᱜᱮ᱾ ᱱᱤᱛ ᱫᱚ ᱚᱠᱛᱚ ᱦᱩᱭ ᱦᱤᱡᱩᱜ ᱠᱟᱱᱟ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱜᱚᱢᱠᱮ᱾ ᱡᱟᱦᱟᱸ ᱞᱮᱠᱟ ᱵᱚᱱ ᱵᱟᱲᱟᱭ ᱧᱟᱢ ᱠᱮᱫᱟ, ᱚᱱᱩᱵᱨᱚᱛᱚ ᱢᱚᱱᱰᱚᱞ ᱟᱨᱚ 14 ᱫᱤᱱ ᱞᱟᱹᱜᱤᱫ ᱡᱮᱞ ᱦᱮᱯᱟᱡᱚᱛ ᱨᱮᱠᱚ ᱤᱫᱤ ᱠᱟᱫᱮᱭᱟ ᱠᱚ ᱟᱨ ᱩᱱᱤ ᱛᱟᱦᱮᱱᱟᱭ ᱥᱮᱯᱴᱮᱢᱵᱚᱨ ᱪᱟᱸᱫᱳ ᱨᱮᱱᱟᱜ 7 ᱢᱟᱹᱦᱤᱛ ᱫᱷᱟᱹᱵᱤᱡ᱾ ᱟᱨ ᱩᱱᱤ ᱥᱟᱶᱛᱮ ᱩᱱᱤ ᱪᱮᱛᱟᱱ ᱟᱨᱦᱚᱸ ᱛᱩᱱᱠᱷᱤ ᱛᱚᱞᱟᱥ ᱪᱟᱞᱟᱜ ᱠᱟᱱᱟ᱾ ᱥᱤᱵᱤᱟᱭ ᱴᱤᱢ ᱠᱚ ᱟᱬᱜᱚ ᱟᱠᱟᱱᱟ ᱛᱩᱱᱠᱷᱤ ᱛᱚᱞᱟᱥ ᱨᱮ, ᱟᱨ ᱩᱱᱤᱭᱟᱜ ᱛᱤᱱᱟᱹᱜ ᱠᱚᱞ ᱠᱟᱨᱠᱷᱟᱱᱟ ᱠᱚ ᱢᱮᱱᱟᱜᱼᱟ ᱚᱱᱟ ᱦᱚᱸᱠᱚ ᱧᱮᱞ ᱮᱫᱟ, ᱟᱨ ᱩᱱᱤᱭᱟᱜ ᱥᱚᱢᱯᱚᱛᱛᱤ ᱵᱟᱵᱚᱫ ᱚᱱᱟ ᱨᱮᱱᱟᱜ ᱦᱚᱸ ᱛᱩᱱᱠᱷᱤ ᱛᱚᱞᱟᱥ ᱪᱟᱞᱟᱜ ᱠᱟᱱᱟ᱾ ᱩᱱᱤ ᱨᱮᱱ ᱠᱩᱲᱤ ᱜᱤᱫᱽᱨᱟᱹ ᱥᱩᱠᱚᱱᱱᱟ ᱢᱚᱱᱰᱚᱞ ᱡᱟᱦᱟᱸᱭ ᱢᱮᱱᱟᱜ ᱠᱟᱫᱮᱭᱟ, ᱩᱱᱤ ᱪᱮᱛᱟᱱ ᱦᱚᱸ ᱛᱩᱱᱠᱷᱤ ᱛᱚᱞᱟᱥ ᱠᱚ ᱪᱟᱞᱟᱣ ᱮᱫᱟ ᱥᱤᱵᱤᱟᱭ ᱴᱤᱢ, ᱟᱨ ᱩᱱᱤ ᱥᱟᱞᱟᱜ ᱚᱠᱚᱭ ᱚᱠᱚᱭ ᱡᱚᱯᱲᱟᱣ ᱢᱮᱱᱟᱜ ᱠᱚᱣᱟ ᱱᱚᱣᱟ ᱢᱟᱢᱞᱟ ᱨᱮ, ᱚᱱᱟ ᱢᱟᱢᱞᱟ ᱦᱚᱸ ᱵᱷᱟᱜᱮ ᱴᱷᱤᱠ ᱛᱩᱱᱠᱷᱤ ᱛᱚᱞᱟᱥ ᱠᱟᱛᱮ ᱠᱚ ᱧᱮᱞ ᱮᱫᱟ ᱥᱤᱵᱤᱟᱭ ᱴᱤᱢ᱾